ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱦᱩᱭᱩᱜ ᱠᱟᱱᱟ ᱡᱟᱦᱟᱸ ᱟᱯᱮ ᱰᱟᱹᱝᱨᱤ, ᱢᱮᱨᱚᱢ, ᱥᱚᱨᱤ, ᱰᱟᱹᱝᱨᱤ, ᱢᱤᱦᱩ, ᱠᱟᱰᱟ ᱠᱚ ᱟᱯᱮ ᱯᱮ ᱫᱚᱦᱚ ᱟᱠᱟᱫ ᱠᱚᱣᱟ, ᱡᱩᱫᱤ ᱟᱯᱮ ᱟᱹᱠᱷᱨᱤᱧ ᱥᱟᱱᱟᱭᱮᱫ ᱯᱮᱭᱟ ᱚᱱᱟ ᱤᱫᱤ ᱠᱟᱛᱮ, ᱟᱨ ᱵᱟᱝᱠᱷᱟᱱ ᱟᱯᱮ ᱠᱤᱨᱤᱧ ᱥᱟᱱᱟᱭᱮᱫ ᱯᱮᱭᱟ ᱚᱱᱟ ᱤᱫᱤ ᱠᱟᱛᱮ ᱦᱚᱸ᱾ ᱛᱚ ᱟᱯᱮ ᱪᱮᱫ ᱞᱮᱠᱟ ᱨᱮ ᱚᱱᱞᱟᱭᱤᱱ ᱛᱮ ᱟᱯᱮ ᱯᱮ ᱟᱹᱠᱷᱨᱤᱧ ᱠᱚᱣᱟ ᱟᱨ ᱠᱤᱨᱤᱧ ᱠᱚᱣᱟ ᱯᱮ, ᱚᱱᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ ᱫᱚ᱾ ᱛᱚ ᱫᱮᱞᱟ ᱵᱚᱱ ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱯᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱧᱮᱞ ᱢᱮ, ᱟᱱᱤᱢᱟᱞ ᱟᱯᱮ ᱤᱱᱥᱴᱚᱞ ᱯᱮ, ᱤᱱᱥᱴᱚᱞ ᱠᱮᱫ ᱛᱟᱭᱚᱢ ᱱᱚᱣᱟ ᱳᱯᱮᱱ ᱨᱮ ᱠᱞᱤᱠ ᱢᱮ᱾ ᱳᱯᱮᱱ ᱨᱮ ᱠᱞᱤᱠ ᱠᱮᱫ ᱛᱟᱭᱚᱢ ᱟᱯᱮ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱣᱟ ᱥᱟᱭᱤᱴ ᱦᱩᱭᱩᱜ ᱠᱟᱱᱟ animal.in᱾ ᱛᱚ ᱟᱯᱮ ᱱᱚᱰᱮ ᱢᱳᱵᱟᱭᱤᱞ ᱱᱚᱢᱵᱚᱨ ᱮᱢᱟ ᱯᱮ, ᱚᱸᱰᱮ ᱠᱷᱚᱱ ᱛᱮ ᱧᱩᱛᱩᱢ ᱯᱮ ᱮᱢᱟ᱾ ᱚᱸᱰᱮ ᱠᱷᱚᱱ ᱛᱮ ᱡᱚᱭᱮᱱ ᱠᱟᱨᱮ ᱞᱟᱛᱟᱨ ᱨᱮ ᱚᱞ ᱟᱠᱟᱱᱟ, ᱚᱱᱟ ᱡᱚᱭᱮᱱ ᱠᱟᱨᱮ ᱟᱨ ᱵᱟᱝᱠᱷᱟᱱ ᱩᱜᱽᱞᱤ ᱪᱤᱱᱦᱟᱹ ᱢᱮᱱᱟᱜᱼᱟ, ᱚᱱᱟ ᱨᱮ ᱟᱯᱮ ᱠᱞᱤᱠ ᱯᱮ᱾ ᱚᱸᱰᱮ ᱠᱷᱚᱱ ᱛᱮ OTP ᱦᱤᱡᱩᱜᱼᱟ, ᱡᱟᱦᱟᱸ ᱢᱳᱵᱟᱭᱤᱞ ᱱᱚᱢᱵᱚᱨ ᱟᱯᱮ ᱯᱮ ᱮᱢ ᱠᱟᱜᱼᱟ, ᱚᱱᱟ OTP ᱚᱸᱰᱮ ᱚᱴᱳᱢᱮᱴᱤᱠᱞᱤ ᱨᱤᱰᱟᱭᱨᱮᱠᱴᱚᱜᱼᱟ᱾ ᱚᱸᱰᱮ ᱠᱷᱚᱱ ᱛᱮ ᱱᱚᱰᱮ Allow ANIMAL to access this device location, allow ᱯᱮ᱾ ᱚᱸᱰᱮ ᱠᱷᱚᱱ ᱛᱮ ᱯᱨᱚᱥᱮᱥᱤᱝᱚᱜᱼᱟ᱾ ᱮᱸᱰᱮ ᱠᱷᱚᱱ ᱛᱮ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱰᱮ ᱧᱮᱞ ᱢᱮ, ᱟᱯᱮ ᱱᱩᱭ ᱰᱟᱹᱝᱨᱤ ᱡᱩᱫᱤ ᱱᱤᱛᱚᱝ ᱯᱮ ᱠᱤᱨᱤᱧᱟ, ᱵᱟᱞᱮᱥᱚᱨ ᱨᱮ ᱢᱮᱱᱟᱜᱼᱟ, ᱱᱩᱭ ᱴᱷᱮᱱ ᱥᱮᱱᱚᱜ ᱞᱟᱹᱜᱤᱫ ᱠᱷᱟᱱ ᱫᱚ 46 ᱠᱤᱞᱳᱢᱤᱴᱟᱨ ᱦᱩᱭᱩᱜᱼᱟ᱾ ᱱᱚᱰᱮ ᱧᱮᱞ ᱢᱮ, 46 ᱠᱤᱞᱳᱢᱤᱴᱟᱨ᱾ ᱛᱚ ᱱᱩᱭᱟᱜ ᱫᱟᱢ ᱦᱩᱭᱩᱜ ᱠᱟᱱᱟ 4000 ᱴᱟᱠᱟ᱾ ᱛᱚ ᱟᱯᱮ ᱱᱩᱭ ᱡᱩᱫᱤ ᱠᱤᱨᱤᱧ ᱥᱟᱱᱟ ᱯᱮᱭᱟ, ᱟᱯᱮ ᱪᱮᱫ ᱯᱮ ᱪᱤᱠᱟᱹᱭᱟ? ᱱᱚᱰᱮ ᱧᱩᱛᱩᱢ ᱛᱟᱭ ᱚᱞ ᱟᱠᱟᱫᱼᱟ ᱨᱚᱛᱱᱟ ᱫᱤᱯᱡᱤ, ᱟᱡᱟᱜ ᱯᱷᱳᱱ ᱱᱚᱢᱵᱚᱨ ᱢᱮᱱᱟᱜᱼᱟ ᱟᱨ ᱣᱟᱴᱥᱚᱯ ᱱᱚᱢᱵᱚᱨ ᱛᱟᱭ ᱢᱮᱱᱟᱜᱼᱟ᱾ ᱛᱚ ᱟᱯᱮ ᱟᱡ ᱥᱟᱞᱟᱜ ᱯᱮ ᱠᱟᱛᱷᱟ ᱠᱮᱭᱟ ᱯᱷᱳᱱ ᱛᱮ, ᱮᱸᱰᱮ ᱠᱷᱚᱱ ᱛᱮ ᱣᱟᱴᱥᱚᱯ ᱛᱮ᱾ ᱛᱚ ᱱᱩᱠᱤᱱ ᱡᱩᱫᱤ ᱰᱟᱹᱝᱨᱤ ᱟᱨ ᱢᱤᱦᱩ ᱢᱮᱥᱟ ᱠᱟᱛᱮ ᱦᱩᱭᱩᱜ ᱠᱟᱱᱟ ᱠᱤᱱ 6500 ᱴᱟᱠᱟ᱾ ᱦᱟᱨᱤᱫᱟᱥᱯᱩᱨ 48 ᱠᱤᱞᱳᱢᱤᱴᱟᱨ, ᱱᱚᱰᱮ ᱟᱹᱞᱤᱧ ᱴᱷᱮᱱ ᱠᱷᱚᱱᱟᱜ ᱦᱩᱭᱩᱜ ᱠᱟᱱᱟ 48 ᱠᱤᱞᱳᱢᱤᱴᱟᱨ ᱫᱮᱠᱷᱟᱣᱮᱫᱼᱟ᱾ ᱟᱯᱮ ᱚᱸᱰᱮ ᱥᱮᱱ ᱠᱟᱛᱮ 6500 ᱮᱢ ᱠᱟᱛᱮ ᱰᱟᱝᱨᱤ ᱟᱨ ᱢᱤᱦᱩ ᱟᱯᱮ ᱯᱮ ᱠᱤᱨᱤᱧ ᱫᱟᱲᱮᱭᱟᱠᱤᱱᱟ᱾ ᱱᱩᱭ ᱫᱚ ᱦᱩᱭᱩᱜ ᱠᱟᱱᱟ ᱥᱚᱨᱚᱡᱽ ᱡᱤ᱾ ᱟᱡᱟᱜ ᱯᱷᱳᱱ ᱱᱚᱢᱵᱚᱨ ᱟᱨ ᱦᱳᱣᱟᱴᱥᱚᱯ ᱱᱚᱰᱮ ᱢᱮᱱᱥᱚᱱ ᱟᱠᱟᱱᱟ᱾ ᱛᱚ ᱟᱯᱮ ᱱᱚᱰᱮ ᱯᱮ ᱠᱞᱤᱠ ᱟᱠᱟᱫ ᱠᱷᱟᱱ ᱠᱚᱞ ᱚᱴᱳᱢᱮᱴᱤᱠᱞᱤ ᱠᱚᱞ ᱨᱮ ᱦᱤᱡᱩᱜᱼᱟ᱾ ᱛᱚ ᱧᱮᱞ ᱢᱮ, ᱟᱡᱟᱜ ᱯᱷᱳᱱ ᱱᱚᱢᱵᱚᱨ ᱦᱮᱡ ᱮᱱᱟ᱾ ᱛᱚ ᱦᱳᱣᱟᱴᱥᱚᱯ ᱧᱮᱞ ᱢᱮ, ᱦᱳᱣᱟᱴᱥᱚᱯ ᱪᱮᱠᱟ, ᱦᱳᱣᱟᱴᱥᱚᱯ ᱨᱮ ᱠᱞᱤᱠᱟ, ᱦᱳᱣᱟᱴᱥᱚᱯ ᱨᱤᱧ ᱠᱞᱤᱠ ᱠᱮᱜᱼᱟ᱾ ᱛᱚ ᱧᱮᱞ ᱢᱮ, ᱦᱳᱣᱟᱴᱥᱚᱯ ᱦᱮᱡ ᱮᱱᱟ ᱚᱯᱥᱚᱱ, ᱦᱳᱣᱟᱴᱥᱚᱯ ᱨᱮ ᱠᱞᱤᱠ ᱢᱮ᱾ ᱮᱸᱰᱮ ᱠᱷᱚᱱ ᱛᱮ ᱪᱮᱫ ᱦᱟᱱᱛᱮ ᱦᱤᱡᱩᱜ ᱠᱟᱱᱟ ᱧᱮᱞ ᱢᱮ᱾ ᱛᱚ ᱧᱮᱞ ᱢᱮ, ᱟᱡᱟᱜ ᱦᱳᱣᱟᱴᱥᱚᱯ ᱱᱚᱢᱵᱚᱨ ᱦᱚᱸ ᱦᱮᱡ ᱮᱱᱟ᱾ ᱛᱚ ᱧᱮᱞ ᱢᱮ, ᱦᱟᱨᱤᱫᱟᱥᱯᱩᱨ, ᱳᱰᱤᱥᱟ, ᱤᱱᱰᱤᱭᱟ, animal.in site ᱨᱮ᱾ ᱛᱚ ᱟᱡ ᱤᱭᱟᱹ ᱠᱟᱜ ᱱᱚᱰᱮ ᱧᱮᱞ ᱢᱮ, ᱥᱟᱭᱤᱴ ᱥᱟᱞᱟᱜ ᱛᱮ ᱮᱸᱰᱮ ᱠᱷᱚᱱ ᱛᱮ ᱤᱧᱟᱹᱜ ᱧᱩᱛᱩᱢ ᱠᱚ ᱦᱤᱡᱩᱜ ᱠᱟᱱᱟ, ᱤᱧᱟᱹᱜ ᱮᱰᱨᱮᱥ ᱠᱚ ᱦᱤᱡᱩᱜ ᱠᱟᱱᱟ᱾ ᱮᱠᱷᱚᱱ ᱛᱮ ᱟᱹᱰᱤᱜᱟᱱ ᱱᱚᱰᱮ ᱚᱞ ᱟᱠᱟᱱᱟ, ᱯᱟᱲᱦᱟᱣ ᱞᱟᱹᱜᱤᱫ ᱱᱤᱛᱚᱝ ᱟᱯᱮ ᱞᱟᱹᱭ ᱟᱯᱮ ᱠᱷᱟᱱ ᱟᱹᱰᱤᱜᱟᱱ ᱤᱭᱟᱹ ᱦᱩᱭᱩᱜᱼᱟ, ᱡᱤᱞᱤᱧ ᱯᱟᱲᱦᱟᱣ ᱯᱮ ᱠᱷᱟᱱ ᱫᱚ ᱠᱤᱨᱤᱧ ᱥᱟᱱᱟᱧ ᱠᱟᱱᱟ ᱢᱮᱱᱛᱮ ᱠᱚᱱᱴᱟᱠᱴ ᱟᱡ ᱥᱟᱞᱟᱜ᱾ ᱛᱚ ᱟᱯᱮ ᱡᱩᱫᱤ ᱟᱹᱠᱷᱨᱤᱧ ᱥᱟᱱᱟ ᱯᱮᱭᱟ, ᱮᱱᱠᱷᱟᱱ ᱟᱯᱮ ᱪᱮᱫ ᱞᱮᱠᱟᱨᱮ ᱟᱯᱮ ᱯᱮ ᱟᱹᱠᱷᱨᱤᱧ ᱠᱚᱣᱟ? ᱛᱚ ᱱᱚᱰᱮ ᱢᱟ ᱠᱤᱨᱤᱧ ᱞᱟᱹᱜᱤᱫ ᱚᱯᱥᱚᱱ ᱦᱮᱡ ᱮᱱᱟ, ᱠᱤᱨᱤᱧ ᱠᱚᱣᱟ ᱯᱮ ᱟᱯᱮ ᱧᱮᱞ ᱠᱟᱛᱮ᱾ ᱟᱯᱮ ᱡᱩᱫᱤ ᱯᱮ ᱠᱩᱥᱤᱭᱟᱠᱚᱣᱟ ᱮᱱᱠᱷᱟᱱ ᱢᱟᱯᱮ ᱠᱤᱨᱤᱧ ᱠᱚᱣᱟ, ᱟᱨ ᱵᱟᱝᱠᱷᱟᱱ ᱫᱚ ᱵᱟᱝᱟ᱾ ᱛᱚ ᱟᱯᱮ ᱟᱹᱠᱷᱨᱤᱧ ᱥᱟᱱᱟ ᱯᱮ ᱠᱷᱟᱱ ᱟᱯᱮ ᱪᱮᱫ ᱞᱮᱠᱟ ᱯᱮ ᱟᱹᱠᱷᱨᱤᱧ ᱠᱚᱣᱟ, ᱚᱱᱟ ᱤᱫᱤ ᱠᱟᱛᱮᱧ ᱞᱟᱹᱭ ᱟᱯᱮ ᱠᱟᱱᱟ᱾ ᱱᱤᱛᱚᱝ ᱢᱟ ᱠᱤᱨᱤᱧ ᱤᱫᱤ ᱠᱟᱛᱮ ᱢᱟ ᱱᱚᱰᱮ ᱪᱮᱛᱟᱱ ᱨᱮᱜᱮ ᱠᱚ ᱥᱳᱭᱮᱜᱼᱟ᱾ ᱟᱯᱮ ᱪᱮᱫ ᱞᱮᱠᱟᱱ ᱠᱚ ᱠᱤᱨᱤᱧ ᱥᱟᱱᱟ ᱯᱮᱭᱟ, ᱟᱯᱮ ᱚᱱᱠᱟᱱ ᱠᱚᱯᱮ ᱠᱤᱨᱤᱧ ᱠᱚᱣᱟ, ᱟᱠᱚᱣᱟᱜ ᱯᱷᱳᱴᱳ ᱥᱟᱞᱟᱜ ᱛᱮ ᱨᱮᱴ ᱠᱚ᱾ ᱛᱚ ᱧᱮᱞ ᱢᱮ, ᱟᱯᱮ ᱟᱹᱠᱷᱨᱤᱧ ᱥᱟᱱᱟ ᱯᱮ ᱠᱷᱟᱱ ᱱᱚᱰᱮ ᱧᱮᱞ ᱢᱮ, ᱯᱚᱥᱩ ᱵᱮᱪᱮ ᱚᱞ ᱟᱠᱟᱱᱟ ᱞᱟᱛᱟᱨ ᱨᱮ, ᱯᱚᱥᱩ ᱵᱮᱪᱮ, ᱚᱸᱰᱮ ᱠᱞᱤᱠ ᱯᱮ᱾ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱟᱯᱮ ᱪᱮᱫ ᱞᱮᱠᱟᱱ ᱯᱚᱥᱩ ᱟᱯᱮ ᱟᱹᱠᱷᱨᱤᱧ ᱥᱟᱱᱟᱭᱮᱫ ᱯᱮᱭᱟ, ᱜᱟᱹᱭ, ᱵᱷᱮᱸᱥ, ᱵᱮᱞ, ᱵᱷᱮᱥᱟ, ᱚᱧᱡᱚᱱ ᱯᱚᱥ, ᱟᱯᱮ ᱪᱮᱫ ᱞᱮᱠᱟ ᱟᱹᱠᱷᱨᱤᱧ ᱥᱟᱱᱟᱭᱮᱫ ᱯᱮᱭᱟ ᱚᱱᱠᱟᱱ ᱠᱚ ᱟᱯᱮ ᱱᱚᱰᱮ ᱥᱤᱞᱮᱠᱴ ᱟᱯᱮ᱾ ᱟᱯᱮ ᱜᱟᱹᱭ ᱪᱮ ᱰᱟᱝᱨᱟ ᱪᱮ ᱚᱸᱰᱮ ᱠᱷᱚᱱ ᱛᱮ ᱢᱤᱦᱩ ᱪᱮ ᱠᱟᱰᱟ ᱥᱮ ᱪᱤᱞᱤ ᱟᱯᱮ ᱟᱹᱠᱷᱨᱤᱧ ᱥᱟᱱᱟᱭᱮᱫ ᱯᱮᱭᱟ᱾ ᱛᱚ ᱤᱧ ᱡᱩᱫᱤ ᱜᱟᱹᱭ ᱟᱹᱠᱷᱨᱤᱧ ᱥᱟᱱᱟ ᱠᱤᱧᱟ, ᱜᱟᱹᱭ ᱨᱤᱧ ᱠᱞᱤᱠ ᱠᱮᱜᱼᱟ, ᱚᱸᱰᱮ ᱠᱷᱚᱱ ᱛᱮ ᱜᱟᱹᱭ ᱜᱤᱫᱽᱨᱟᱹ ᱟᱠᱟᱱᱟᱭ ᱥᱮ ᱵᱟᱝᱟ, ᱩᱱᱤ ᱪᱮᱫ ᱞᱮᱠᱟᱱ ᱜᱟᱹᱭ ᱠᱟᱱᱟᱭ᱾ ᱛᱚ ᱩᱱᱤ ᱡᱩᱫᱤ ᱫᱮᱥᱤ ᱠᱟᱱᱟᱭ, ᱫᱮᱥᱤ ᱜᱟᱹᱭ ᱚᱸᱰᱮ ᱠᱞᱤᱠ ᱢᱟ, ᱚᱸᱰᱮ ᱠᱷᱚᱱ ᱛᱮ ᱚᱱᱟ ᱞᱟᱛᱟᱨ ᱨᱮ ᱛᱤᱱᱟᱹᱜ ᱟᱹᱠᱷᱨᱤᱧ ᱦᱩᱭᱩᱜᱼᱟ ᱢᱤᱫᱴᱤᱡ, ᱚᱸᱰᱮ ᱠᱷᱚᱱ ᱛᱮ ᱚᱱᱟ ᱞᱟᱛᱟᱨ ᱨᱮ ᱯᱷᱟᱥᱴ ᱴᱟᱭᱤᱢ ᱪᱮ ᱛᱤᱱᱟᱹᱜ ᱫᱷᱟᱣ ᱟᱹᱠᱷᱨᱤᱧ ᱦᱩᱭᱩᱜ ᱠᱟᱱᱟ, ᱯᱷᱟᱥᱴ ᱴᱟᱭᱤᱢ᱾ ᱮᱠᱷᱚᱱ ᱛᱮ ᱩᱱᱤ ᱜᱟᱹᱭ ᱛᱤᱱᱟᱹᱜ ᱞᱤᱴᱟᱨ ᱛᱚᱣᱟᱭ ᱚᱰᱚᱠᱮᱜᱼᱟ ᱪᱮ ᱵᱟᱝᱟ, ᱛᱚ ᱤᱧ 10 ᱞᱤᱴᱟᱨ ᱤᱧ ᱚᱰᱚᱠ ᱠᱮᱜᱼᱟ ᱩᱱᱤ ᱜᱟᱹᱭ ᱴᱷᱮᱱ ᱠᱷᱚᱱᱟᱜ᱾ ᱟᱨ ᱜᱮ ᱱᱚᱰᱮ ᱦᱚᱸ 10 ᱞᱤᱴᱟᱨ ᱜᱮ, ᱯᱨᱚᱛᱤᱫᱤᱱ 10 ᱞᱤᱴᱟᱨ᱾ ᱮᱸᱰᱮ ᱠᱷᱚᱱ ᱛᱮ ᱟᱡᱟᱜ ᱨᱮᱴ ᱛᱤᱱᱟᱹᱜ ᱢᱮᱱᱟᱜᱼᱟ, ᱤᱧ ᱱᱚᱰᱮ 20,000 ᱟᱡᱟᱜ ᱨᱮᱴ᱾ ᱮᱸᱰᱮ ᱠᱷᱚᱱ ᱛᱮ ᱱᱚᱰᱮ ᱯᱷᱳᱴᱳ ᱮᱢ ᱦᱩᱭᱩᱜᱼᱟ᱾ ᱱᱚᱰᱮ ᱯᱷᱳᱴᱳ ᱨᱤᱧ ᱠᱞᱤᱠᱟ, ᱱᱚᱰᱮ ᱮᱞᱟᱣ, ᱮᱞᱟᱣ᱾ ᱮᱸᱰᱮ ᱠᱷᱚᱱ ᱛᱮ ᱱᱚᱰᱮ ᱯᱷᱟᱭᱤᱞ ᱨᱮ ᱥᱮᱱ ᱠᱟᱛᱮ ᱟᱡᱟᱜ ᱯᱷᱳᱴᱳ ᱡᱟᱦᱟᱸᱧ ᱠᱞᱤᱠ ᱟᱠᱟᱫ, ᱚᱱᱟ ᱱᱚᱰᱮ ᱟᱯᱞᱳᱰᱟ᱾ ᱛᱚ ᱤᱧ ᱢᱟ ᱟᱡᱟᱜ ᱯᱷᱳᱴᱳ ᱢᱟ ᱵᱟᱹᱧ ᱠᱞᱤᱠ ᱟᱠᱟᱫ, ᱛᱚ ᱮᱱᱠᱷᱟᱱ ᱪᱮᱫ ᱞᱮᱠᱟ ᱯᱷᱳᱴᱳ ᱟᱯᱮ ᱚᱸᱰᱮ ᱮᱢᱟ ᱯᱮᱭᱟᱹᱧ᱾ ᱛᱚ ᱡᱟᱦᱟᱱ ᱯᱷᱳᱴᱳ ᱜᱮ ᱤᱧ ᱱᱚᱰᱮᱧ ᱠᱞᱤᱠ ᱠᱮᱜᱼᱟ, ᱛᱚ ᱚᱱᱟ ᱯᱷᱳᱴᱳ ᱜᱮ ᱱᱚᱰᱮ ᱦᱤᱡᱩᱜᱼᱟ᱾ ᱚᱱᱠᱟ ᱜᱮ ᱟᱯᱮ ᱱᱚᱰᱮ ᱯᱩᱱᱭᱟᱹ ᱯᱷᱳᱴᱳ ᱮᱢᱟ ᱯᱮ᱾ ᱮᱸᱰᱮ ᱠᱷᱚᱱ ᱛᱮ ᱟᱯᱮᱭᱟᱜ ᱮᱰᱨᱮᱥ ᱢᱟ ᱞᱟᱛᱟᱨ ᱨᱮ ᱛᱟᱦᱮᱸ ᱠᱚᱜᱼᱟ, ᱛᱚ ᱮᱸᱰᱮ ᱠᱷᱚᱱ ᱛᱮ ᱟᱯᱞᱳᱰ ᱚᱞ ᱟᱠᱟᱱᱟ, ᱚᱸᱰᱮ ᱠᱞᱤᱠᱟ᱾ ᱟᱯᱞᱳᱰ ᱚᱞ ᱟᱠᱟᱱ ᱠᱷᱟᱱ ᱚᱸᱰᱮ ᱠᱞᱤᱠ ᱠᱮᱫ ᱠᱷᱟᱱ ᱫᱚ ᱱᱚᱣᱟ ᱯᱷᱳᱴᱳ ᱡᱚᱛᱚ animal.in site ᱨᱮ ᱟᱯᱞᱳᱰ ᱦᱩᱭᱩᱜᱼᱟ᱾ ᱛᱚ ᱚᱸᱰᱮ ᱠᱷᱚᱱ ᱛᱮ ᱟᱯᱮᱭᱟᱜ ᱠᱚᱱᱴᱟᱠᱴ ᱱᱚᱢᱵᱚᱨ ᱢᱟ ᱟᱯᱮ ᱞᱚᱜᱤᱱ ᱡᱚᱦᱚᱜ ᱯᱮ ᱮᱢ ᱟᱠᱟᱫ, ᱚᱱᱟ ᱠᱚ ᱡᱚᱛᱚ ᱚᱸᱰᱮ ᱮᱰᱚᱜᱼᱟ᱾ ᱮᱸᱰᱮ ᱠᱷᱚᱱ ᱛᱮ ᱟᱯᱮ ᱥᱟᱞᱟᱜ ᱟᱠᱚ ᱠᱚ ᱠᱚᱱᱴᱟᱠᱴ ᱠᱮᱭᱟ᱾ ᱛᱚ ᱤᱧ ᱢᱟ ᱵᱟᱹᱧ ᱟᱹᱠᱷᱨᱤᱧᱮᱫ ᱠᱚᱣᱟ, ᱚᱱᱟᱛᱮ ᱵᱟᱹᱧ ᱟᱯᱞᱳᱰᱮᱜᱼᱟ᱾ ᱮᱸᱰᱮ ᱠᱷᱚᱱ ᱛᱮ ᱟᱨ ᱢᱤᱫᱴᱤᱡ ᱦᱩᱭᱩᱜ ᱠᱟᱱᱟ, ᱚᱨ ᱡᱟᱱᱠᱟᱨᱤ, ᱟᱨ ᱡᱟᱱᱠᱟᱨᱤ ᱡᱩᱫᱤ ᱟᱯᱮ ᱱᱩᱠᱩ ᱤᱫᱤ ᱠᱟᱛᱮ, ᱡᱟᱦᱟᱸ ᱡᱚ ᱟᱯᱮ ᱟᱹᱠᱷᱨᱤᱧ ᱥᱟᱱᱟᱭᱮᱫ ᱯᱮᱭᱟ, ᱩᱱᱤ ᱤᱫᱤ ᱠᱟᱛᱮ ᱡᱩᱫᱤ ᱟᱯᱮ ᱮᱢ ᱥᱟᱱᱟ ᱯᱮᱭᱟ, ᱛᱚ ᱱᱚᱰᱮ ᱠᱞᱤᱠ ᱠᱟᱛᱮ ᱟᱯᱮ ᱟᱨᱜᱮ ᱱᱚᱰᱮ ᱡᱟᱱᱠᱟᱨᱤ ᱟᱯᱮ ᱯᱮ ᱮᱢ ᱫᱟᱲᱮᱭᱟᱜᱼᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱟᱯᱮ ᱚᱲᱟᱜ ᱨᱮ ᱛᱟᱦᱮᱸ ᱠᱟᱛᱮ ᱰᱟᱹᱝᱨᱤ ᱯᱮ ᱠᱤᱨᱤᱧ ᱠᱚᱣᱟ ᱟᱨ ᱯᱮ ᱟᱹᱠᱷᱨᱤᱧ ᱫᱟᱲᱮᱭᱟᱠᱚᱣᱟ᱾ ᱛᱚ ᱯᱚᱥᱩ ᱥᱩᱵᱤᱫᱷᱟᱭ ᱞᱟᱹᱜᱤᱫ ᱠᱷᱟᱱ ᱫᱚ ᱱᱚᱰᱮ ᱧᱮᱞ ᱢᱮ ᱟᱯᱮ ᱪᱮᱫ ᱪᱮᱫ ᱥᱩᱵᱤᱫᱷᱟ ᱯᱮ ᱧᱟᱢᱮᱜᱼᱟ᱾ ᱛᱚ ᱟᱯᱮ ᱰᱚᱠᱴᱚᱨ ᱥᱟᱞᱟᱜ ᱯᱮ ᱠᱚᱱᱴᱟᱠᱴ ᱫᱟᱲᱮᱭᱟᱜ ᱠᱟᱱᱟ᱾ ᱚᱸᱰᱮ ᱠᱷᱚᱱ ᱛᱮ ᱱᱚᱰᱮ ᱟᱯᱮ ᱯᱷᱳᱴᱳ ᱤᱭᱟᱹ ᱠᱟᱛᱮ ᱟᱯᱮ ᱯᱮ ᱟᱹᱠᱷᱨᱤᱧ ᱫᱟᱲᱮᱭᱟᱠᱚ ᱠᱟᱱᱟ, ᱟᱯᱮ ᱯᱮ ᱠᱤᱨᱤᱧ ᱫᱟᱲᱮᱭᱟᱠᱚ ᱠᱟᱱᱟ᱾ ᱟᱯᱮ ᱱᱚᱰᱮ VIP ᱵᱮᱯᱟᱨᱤ ᱦᱚᱸᱯᱮ ᱵᱮᱱᱟᱣ ᱫᱟᱲᱮᱭᱟᱜᱼᱟ ᱱᱚᱣᱟ ᱥᱟᱭᱤᱴ ᱨᱮ᱾ ᱛᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱢᱟ ᱛᱚᱵᱮ, ᱡᱚᱦᱟᱨ ᱜᱮ᱾